ᱮᱱᱟᱝ ᱡᱟᱦᱟᱸᱭ ᱠᱚᱵᱚᱱ ᱥᱟᱨᱦᱟᱣ ᱠᱮᱫ ᱠᱚ, ᱩᱱᱠᱩ ᱢᱩᱫᱽᱨᱮ ᱟᱵᱚ ᱡᱚᱛᱚ ᱦᱚᱲ ᱵᱚᱱ ᱵᱟᱲᱟᱭᱟ, ᱟᱵᱚ ᱵᱤᱦᱟᱨ, ᱵᱮᱝᱜᱚᱞ, ᱟᱥᱟᱢ, ᱩᱲᱤᱥᱥᱟ, ᱡᱟᱦᱟᱸ ᱫᱚ ᱡᱟᱨᱯᱟ ᱚᱯᱮᱨᱟ, ᱱᱤᱭᱩ ᱡᱟᱨᱯᱟ ᱚᱯᱮᱨᱟ, ᱡᱟᱦᱟᱸᱭᱟᱜ ᱚᱞᱛᱮ ᱟᱠᱚᱣᱟᱜ ᱠᱟᱨᱫᱷᱟᱹᱱᱤ ᱫᱤᱥᱚᱢ ᱫᱤᱥᱚᱢ ᱠᱚ ᱥᱚᱫᱚᱨ ᱟᱠᱟᱫ, ᱩᱱᱤ ᱫᱩᱨᱜᱟ ᱯᱨᱚᱥᱟᱫᱽ ᱦᱮᱢᱵᱨᱚᱢᱟᱜ ᱫᱟᱭᱟ ᱜᱮ ᱨᱟᱹᱥᱤ ᱟᱹᱛᱩᱧ ᱵᱟᱹᱜᱤᱭᱟᱜ ᱠᱟᱱ ᱥᱮ ᱯᱟᱱᱯᱩᱝᱜᱤ ᱡᱤᱨᱟᱹ ᱰᱟᱹᱨ, ᱡᱟᱦᱟᱸᱭᱟᱜ ᱠᱚᱞᱚᱢ ᱡᱷᱟᱨᱱᱟ ᱛᱮ ᱜᱟᱵᱟᱱ ᱜᱟᱵᱟᱣ ᱞᱮᱱᱟ, ᱩᱱᱤ ᱜᱚᱢᱠᱮᱭᱟᱜ ᱡᱟᱦᱟᱸ ᱵᱚᱱ ᱥᱟᱨᱦᱟᱣ ᱠᱮᱫᱮ, ᱚᱱᱟ ᱟᱹᱱᱟᱹᱭᱠᱟᱹᱣ ᱟᱵᱚ ᱛᱟᱞᱟᱨᱮ ᱥᱚᱫᱚᱨ ᱞᱟᱹᱜᱤᱫ ᱮ ᱢᱚᱱ ᱥᱩᱯᱟᱹᱣ ᱠᱟᱫᱟ᱾ ᱟᱫᱚ ᱟᱵᱚᱣᱟᱜ ᱱᱚᱣᱟ ᱴᱮᱠᱱᱤᱠᱮᱞ ᱮᱦᱚᱵᱚᱜ ᱞᱟᱦᱟᱨᱮ ᱩᱱᱤᱭᱟᱜ ᱢᱚᱱᱮ ᱨᱮᱭᱟᱜ ᱠᱟᱛᱷᱟ ᱠᱟᱹᱴᱤᱡ ᱵᱚᱱ ᱟᱸᱡᱚᱢ ᱥᱟᱸᱜᱮᱭᱟ, ᱛᱟᱨᱯᱚᱨᱮ ᱟᱵᱚ ᱱᱚᱣᱟ ᱵᱚᱱ ᱮᱦᱚᱵᱟ᱾ ᱢᱟ ᱮᱱᱠᱷᱟᱱ ᱢᱟᱱᱚᱛᱟᱱ ᱜᱚᱢᱠᱮ, ᱱᱚᱰᱮ ᱢᱟᱭᱤᱠ ᱛᱮ ᱟᱢ ᱦᱤᱡᱩᱜ ᱞᱟᱹᱜᱤᱫ ᱤᱧ ᱱᱮᱦᱚᱨᱟᱢ ᱠᱟᱱᱟ᱾ ᱟᱢᱟᱜ ᱢᱚᱱᱮ ᱨᱮᱭᱟᱜ ᱠᱟᱛᱷᱟ ᱫᱤᱥᱚᱢ ᱦᱚᱲ ᱥᱮ ᱟᱵᱚ ᱛᱟᱞᱟᱨᱮ ᱥᱚᱫᱚᱨ ᱛᱟᱵᱚᱱ᱾ ᱡᱚᱦᱟᱨ ᱜᱮ᱾ ᱢᱤᱫᱴᱮᱱ ᱥᱮᱥᱚᱱ ᱮᱛᱚᱦᱚᱵ ᱞᱟᱦᱟ ᱨᱮ ᱟᱫᱚ ᱡᱟᱭᱦᱳᱠ, ᱟᱥᱲᱟ ᱨᱮᱱ ᱠᱩᱢᱟᱹᱨ ᱠᱚᱲᱟ ᱠᱚ ᱠᱟᱹᱴᱤᱡ ᱫᱟᱣ ᱠᱚ ᱮᱢ ᱠᱟᱣᱫᱤᱧᱟ᱾ ᱛᱚ ᱚᱱᱠᱟ ᱛᱮ ᱞᱟᱹᱭ ᱫᱚ ᱤᱧᱟᱹᱜ ᱢᱮᱱ ᱫᱚ ᱱᱚᱣᱟ, ᱛᱮᱦᱮᱧ ᱡᱟᱦᱟᱸ ᱥᱤᱨᱯᱟᱹᱧ ᱧᱟᱢ ᱠᱮᱫᱟ ᱥᱮ ᱮᱣᱟᱨᱰ ᱠᱚ ᱮᱢᱟᱫᱤᱧᱟ, ᱚᱱᱟ ᱠᱷᱟᱹᱛᱤᱨ ᱟᱥᱲᱟ ᱨᱮᱱ ᱯᱨᱮᱥᱤᱰᱮᱱᱴ, ᱥᱮᱠᱨᱮᱴᱟᱨᱤ ᱥᱟᱶᱛᱮ ᱥᱚᱦᱮᱫ ᱠᱚ ᱥᱟᱱᱟᱢ ᱠᱚᱜᱮ ᱤᱧ ᱯᱟᱦᱴᱟ ᱠᱷᱚᱱ ᱥᱟᱨᱦᱟᱣ ᱤᱧ ᱪᱟᱞ ᱟᱠᱚ ᱠᱟᱱᱟ᱾ ᱡᱟᱭᱦᱳᱠ, ᱱᱩᱱ ᱫᱤᱱ ᱛᱟᱭᱱᱚᱢ ᱩᱭᱦᱟᱹᱨ ᱧᱟᱢ ᱠᱟᱛᱮ ᱢᱤᱫᱴᱮᱱ ᱥᱟᱨᱦᱟᱣ ᱥᱤᱨᱯᱟᱹ ᱠᱚ ᱪᱟᱞ ᱟᱹᱫᱤᱧᱟ, ᱚᱱᱟ ᱠᱷᱟᱹᱛᱤᱨ ᱟᱹᱰᱤ ᱟᱹᱰᱤ ᱜᱚᱨᱚᱵᱽ ᱥᱮ ᱨᱟᱹᱥᱠᱟᱹᱧ ᱟᱹᱭᱠᱟᱹᱣ ᱮᱫᱟ᱾ ᱚᱱᱟ ᱥᱟᱶ ᱥᱟᱶᱛᱮ ᱢᱤᱫᱴᱮᱱ ᱥᱟᱸᱫᱮᱥ ᱟᱯᱮ ᱠᱚᱴᱷᱮᱱ ᱤᱧ ᱫᱚᱦᱚ ᱦᱚᱴᱚ ᱠᱟᱜ ᱠᱟᱱᱟ᱾ ᱱᱤᱛᱚᱜ ᱢᱤᱫᱴᱮᱱ ᱟᱹᱛᱩ ᱫᱤᱥᱚᱢ ᱨᱮ ᱜᱟᱭᱟᱱ ᱪᱟᱨᱪᱟ ᱦᱩᱭᱩᱜ ᱠᱟᱱᱟ, ᱚᱱᱟ ᱫᱚ ᱠᱷᱟᱴᱚ ᱢᱟᱪᱷᱟ ᱜᱟᱭᱟᱱ᱾ ᱛᱚ ᱠᱷᱟᱴᱚ ᱢᱟᱪᱷᱟ ᱜᱟᱭᱟᱱ ᱠᱷᱚᱱ ᱥᱮᱬᱟ ᱥᱮᱬᱟ ᱜᱟᱭᱟᱱ ᱚᱞ ᱨᱮᱱᱟᱜ ᱫᱤᱥ ᱦᱩᱫᱤᱥ ᱵᱚᱱ ᱫᱤᱥᱟᱹᱭ ᱢᱟ᱾ ᱚᱱᱟ ᱜᱟᱭᱟᱱ ᱛᱟᱞᱟ ᱛᱮᱜᱮ ᱟᱵᱚᱣᱟᱜ ᱟᱹᱠᱤᱞ ᱰᱟᱦᱟᱨ ᱫᱚ ᱯᱟᱞᱮ ᱢᱟᱨᱥᱟᱞᱚᱜᱼᱟ᱾ ᱜᱟᱭᱟᱱ ᱛᱟᱞᱟ ᱛᱮᱜᱮ ᱟᱵᱚᱣᱟᱜ ᱥᱟᱶᱛᱟ ᱨᱮ ᱡᱟᱦᱟᱸ ᱯᱟᱹᱭᱨᱤ ᱦᱟᱺᱰᱤ ᱯᱟᱹᱣᱨᱟᱹ ᱚᱞ ᱵᱮᱞ ᱛᱟᱞᱟ ᱛᱮᱜᱮ ᱚᱱᱟ ᱫᱚ ᱥᱟᱦᱟ ᱥᱟᱺᱜᱤᱧᱚᱜᱼᱟ᱾ ᱱᱚᱣᱟ ᱜᱮ ᱤᱧᱟᱹᱜ ᱚᱱᱚᱞᱤᱭᱟᱹ ᱠᱚᱴᱷᱮᱱ ᱞᱟᱹᱭ ᱠᱟᱛᱷᱟ ᱛᱟᱦᱮᱸ ᱠᱟᱱᱟ᱾ ᱠᱟᱛᱷᱟ ᱢᱟ ᱮᱱᱠᱷᱟᱱ ᱱᱤᱛᱚᱜ ᱥᱮᱥᱚᱱ ᱮᱦᱚᱵᱚᱜᱼᱟ᱾ ᱮᱱᱦᱚᱸ 1992 ᱥᱟᱞ ᱠᱷᱚᱱᱟᱜ ᱤᱧᱟᱹᱜ ᱜᱟᱭᱟᱱ ᱡᱤᱭᱚᱱ ᱮᱛᱚᱦᱚᱵ ᱞᱮᱱᱟ᱾ ᱩᱱᱫᱚ ᱢᱤᱫᱴᱮᱱ ᱡᱤᱭᱟᱹᱲ ᱡᱷᱟᱨᱱᱟ ᱚᱯᱮᱨᱟ ᱨᱮ ᱛᱟᱦᱮᱸ ᱠᱟᱹᱱᱟᱹᱧ᱾ ᱯᱳᱭᱞᱳ ᱵᱳᱭ ᱫᱚ ᱦᱩᱭᱩᱜ ᱠᱟᱱᱟ ᱩᱡᱟᱹᱲ ᱵᱟᱲᱜᱮ ᱰᱚᱜᱚᱨ ᱵᱟᱦᱟ, ᱤᱛᱟᱹ ᱫᱟᱠᱟ ᱨᱮ ᱵᱤᱫᱩ ᱱᱚᱣᱟ ᱵᱳᱭ᱾ ᱤᱱᱟᱹ ᱛᱟᱭᱱᱚᱢ 2000 ᱨᱮ ᱯᱟᱸᱡᱟ ᱧᱟᱢ ᱠᱤᱫᱤᱧᱟ ᱠᱚ ᱯᱟᱹᱨᱩᱠᱷᱤᱭᱟᱹ ᱚᱯᱮᱨᱟ, ᱠᱷᱚᱲᱚᱜᱽᱯᱩᱨ ᱨᱮ ᱛᱟᱦᱮᱸ ᱠᱟᱱᱟ᱾ ᱩᱱᱠᱩ ᱵᱳᱭ ᱮᱢᱟᱜ ᱠᱚ ᱛᱟᱦᱮᱸᱫ, ᱥᱚᱱᱮ ᱵᱤᱞᱚᱢ ᱵᱤᱞᱚᱢ ᱵᱟᱹᱜᱤᱭᱟᱜ ᱫᱚ᱾ ᱤᱱᱟᱹ ᱛᱟᱭᱱᱚᱢ ᱡᱩᱜᱽᱞᱤ ᱡᱩᱜᱽᱞᱤ, ᱱᱚᱜᱼᱚ ᱱᱚᱣᱟ ᱜᱟᱭᱟᱱ ᱠᱚ᱾ ᱤᱱᱟᱹ ᱛᱟᱭᱱᱚᱢ 2003 ᱨᱮ ᱟᱵᱚ ᱵᱮᱝᱜᱚᱞ ᱡᱟᱯᱟᱜ ᱩᱲᱤᱥᱥᱟ ᱠᱷᱚᱱ ᱥᱚᱦᱚᱨ ᱥᱮᱴᱮᱨ ᱞᱮᱱᱟ ᱠᱚ ᱤᱧ ᱴᱷᱮᱱ, ᱡᱟᱦᱟᱸ ᱫᱚ ᱟᱹᱫᱤᱢ ᱚᱣᱟᱨ ᱡᱟᱨᱯᱟ᱾ ᱩᱱᱠᱩ ᱟᱹᱫᱤᱢ ᱚᱣᱟᱨ ᱡᱟᱨᱯᱟ ᱴᱷᱮᱱ ᱪᱟᱞᱟᱣ ᱠᱟᱛᱮ ᱯᱩᱭᱞᱩ ᱤᱧᱟᱹᱜ ᱵᱳᱭ ᱛᱟᱦᱮᱸ ᱠᱟᱱᱟ, ᱟᱢ ᱠᱚ ᱡᱟᱶᱟᱭ ᱢᱮ ᱡᱟᱛᱮ ᱵᱟᱝ ᱦᱩᱭᱩᱜ᱾ ᱯᱮᱲᱟ ᱢᱟᱹᱭ ᱚᱲᱟᱜ ᱛᱟᱢ ᱫᱚ ᱚᱠᱟᱨᱮ? ᱯᱟᱱ ᱠᱩᱸᱵᱤ ᱡᱤᱜᱟᱹ ᱨᱮ ᱛᱟᱦᱮᱸ ᱢᱮᱱᱟᱜ ᱠᱟᱨᱚᱱ ᱨᱮ᱾ ᱫᱟᱭᱟ ᱜᱮ ᱱᱟᱥᱮᱭᱟᱜ ᱤᱧ ᱵᱟᱹᱜᱤᱭᱟᱜ ᱠᱷᱟᱱ, ᱵᱤᱫᱟᱹᱭ ᱵᱮᱲᱟ ᱨᱮ ᱢᱮᱫ ᱫᱟᱜ ᱟᱞᱚᱢ ᱡᱚᱨᱚᱭᱟ, ᱱᱚᱜᱼᱚ ᱱᱚᱣᱟ ᱵᱳᱭ ᱠᱚ ᱟᱨ ᱟᱭᱢᱟ ᱠᱚ ᱛᱟᱦᱮᱸ ᱠᱟᱱᱟ᱾ ᱢᱩᱪᱟᱹᱫ ᱵᱮᱲᱟ ᱨᱮ ᱱᱤᱭᱩ ᱡᱟᱨᱯᱟ ᱵᱳᱭ ᱛᱟᱦᱮᱸ ᱠᱟᱱᱟ, ᱚᱱᱟ ᱫᱚ ᱛᱟᱦᱮᱸ ᱠᱟᱱᱟ ᱜᱚᱪᱷᱟ ᱨᱮᱭᱟᱜ ᱵᱤᱨᱟᱹᱪᱤ ᱵᱟᱦᱟ, ᱜᱚᱪᱷᱟ ᱨᱮᱭᱟᱜ ᱜᱚᱪᱷᱟ ᱨᱮᱭᱟᱜ᱾ ᱡᱟᱭᱦᱳᱠ, ᱱᱚᱝᱠᱟ ᱠᱟᱛᱮ ᱜᱟᱭᱟᱱ ᱡᱤᱭᱚᱱ ᱤᱧᱟᱹᱜ ᱠᱷᱟᱸᱰᱟᱣ ᱟᱠᱟᱱᱟ᱾ ᱱᱤᱛ ᱦᱚᱸ ᱪᱟᱨᱪᱟ ᱫᱚ ᱪᱟᱞᱟᱜ ᱠᱟᱱ ᱜᱮᱭᱟ᱾ ᱚᱱᱟ ᱫᱚ ᱟᱯᱮ ᱠᱚᱴᱷᱮᱱ ᱤᱧ ᱨᱮᱱ ᱡᱟᱦᱟᱸ ᱚᱱᱚᱞᱤᱭᱟᱹ ᱵᱚᱭᱦᱟ ᱠᱚ ᱢᱮᱱᱟᱜ ᱯᱮᱭᱟ, ᱜᱟᱭᱟᱱ ᱪᱮᱛᱟᱱ ᱨᱮᱦᱚᱸ ᱠᱟᱹᱴᱤᱡ ᱚᱞ ᱵᱮᱞ ᱦᱩᱭ ᱠᱚᱜ ᱢᱟ, ᱚᱞ ᱵᱮᱞ ᱛᱟᱵᱚᱱ ᱯᱮ᱾ ᱚᱱᱟ ᱥᱟᱶᱛᱮ ᱵᱟᱹᱲᱛᱤ ᱵᱟᱹᱲᱛᱤ ᱤᱧ ᱛᱷᱩᱢᱤᱧ ᱮᱢᱟᱭ ᱠᱟᱱᱟ ᱤᱧ ᱵᱚᱠᱚᱧ ᱵᱟᱵᱩᱞᱟᱞ ᱴᱩᱰᱩ ᱜᱚᱢᱠᱮ, ᱡᱟᱦᱟᱸ ᱜᱚᱢᱠᱮ ᱛᱮᱦᱮᱧ ᱱᱚᱣᱟ ᱟᱠᱷᱲᱟ ᱨᱮ ᱡᱟᱦᱟᱸ ᱪᱟᱪᱞᱟᱣ ᱞᱟᱹᱭ ᱜᱚᱴᱟ ᱟᱠᱟᱱᱟ, ᱩᱱᱤ ᱦᱚᱸ ᱜᱟᱭᱟᱱ ᱚᱞ ᱵᱟᱲᱟᱭ ᱜᱮᱭᱟ᱾ ᱚᱱᱟᱛᱮ ᱦᱟᱯᱮᱱ ᱫᱤᱱ ᱨᱮ ᱩᱱᱤᱭᱟᱜ ᱥᱮᱬᱟ ᱜᱟᱭᱟᱱ ᱧᱮᱞ ᱨᱮ ᱛᱟᱦᱮᱱᱟ᱾ ᱢᱟ ᱮᱱᱠᱷᱟᱱ ᱱᱤᱛᱚᱜ ᱥᱮᱥᱚᱱ ᱮᱛᱚᱦᱚᱵᱚᱜᱼᱟ᱾ ᱱᱤᱭᱟᱹ ᱠᱷᱟᱴᱚ ᱢᱟᱪᱷᱟ ᱱᱤᱭᱟᱹ ᱠᱚ ᱞᱟᱹᱭ ᱠᱟᱛᱮ ᱤᱧᱟᱹᱜ ᱠᱟᱛᱷᱟᱧ ᱢᱩᱪᱟᱹᱫ ᱠᱮᱫᱟ᱾ ᱡᱚᱦᱟᱨ, ᱥᱟᱱᱟᱢ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱦᱮᱢᱵᱨᱚᱢ ᱜᱚᱢᱠᱮ, ᱚᱱᱚᱞᱤᱭᱟᱹ ᱦᱮᱢᱵᱨᱚᱢ ᱜᱚᱢᱠᱮ᱾